ᱛᱮᱦᱮᱧᱟᱜ ᱵᱷᱤᱰᱤᱭᱳ ᱫᱚ ᱱᱟᱣᱟ ᱡᱤᱱᱤᱥ ᱤᱫᱤ ᱠᱟᱛᱮᱫ᱾ ᱤᱧ ᱱᱚᱣᱟ ᱞᱟᱦᱟ ᱵᱟᱹᱧ ᱧᱮᱞ ᱟᱠᱟᱫ ᱛᱟᱦᱮᱸᱫ ᱱᱚᱝᱠᱟᱱ ᱡᱤᱱᱤᱥ, ᱥᱮ ᱱᱚᱝᱠᱟᱱ ᱡᱤᱱᱤᱥ ᱠᱚ ᱵᱟᱹᱧ ᱧᱮᱞ ᱟᱠᱟᱫ ᱠᱚ ᱛᱟᱦᱮᱸᱫ᱾ ᱫᱮᱞᱟ ᱛᱚᱵᱮ ᱚᱱᱟ ᱱᱟᱣᱟ ᱡᱤᱱᱤᱥ ᱪᱮᱫ ᱠᱟᱱᱟ ᱧᱮᱞ ᱞᱮᱜᱮ ᱵᱚᱱ᱾ ᱥᱮᱨᱢᱟ ᱡᱟᱹᱲᱤ ᱵᱟᱭ ᱟᱬᱜᱚᱭᱮᱫᱟ, ᱛᱤᱥ ᱵᱚᱱ ᱨᱚᱦᱚᱭᱟ, ᱛᱤᱥ ᱠᱚ ᱨᱚᱦᱚᱭᱟ ᱦᱚᱲ? ᱥᱨᱟᱵᱚᱱ ᱵᱚᱸᱜᱟ ᱛᱮᱦᱮᱧ ᱚᱨᱫᱷᱮᱠ ᱯᱨᱟᱭ᱾ ᱥᱟᱹᱜᱩᱱ ᱫᱟᱨᱟᱢ ᱥᱟᱱᱟᱢ ᱠᱚ ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱞᱚᱜ ᱨᱮ᱾ ᱟᱥᱚᱜ ᱟᱹᱧ ᱥᱟᱱᱟᱢ ᱜᱮᱯᱮ ᱱᱟᱯᱟᱭ ᱜᱮᱭᱟ, ᱟᱞᱮ ᱦᱚᱸᱞᱮ ᱱᱟᱯᱟᱭ ᱜᱮᱭᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱱᱚᱜᱼᱚᱭ ᱥᱩᱛᱟᱹᱢ ᱞᱮᱠᱟ ᱧᱮᱞᱮ ᱯᱮ, ᱮᱠᱫᱚᱢ ᱢᱟᱱᱮ ᱞᱟᱦᱟ ᱛᱮᱱᱟᱜ ᱜᱩᱞᱤ ᱥᱩᱛᱟᱹᱢ ᱠᱷᱚᱱ ᱠᱟᱹᱴᱤᱡ ᱢᱚᱴᱟ ᱜᱮᱭᱟ, ᱮᱠᱫᱚᱢ ᱟᱹᱰᱤ ᱡᱷᱟᱹᱞᱟᱭ᱾ ᱯᱳᱭᱞᱳ ᱫᱚᱧ ᱢᱚᱱᱮ ᱠᱮᱫᱟ ᱦᱚᱭᱛᱳ ᱯᱟᱴᱣᱟ ᱠᱟᱱᱟ, ᱠᱤᱱᱛᱩ ᱱᱚᱣᱟ ᱫᱚ ᱮᱠᱫᱚᱢ ᱜᱳᱞ ᱥᱟᱺᱦᱤᱡ, ᱯᱟᱴᱣᱟ ᱫᱚ ᱵᱟᱝ ᱠᱟᱱᱟ, ᱟᱨ ᱟᱹᱰᱤ ᱡᱷᱟᱹᱞᱟᱭ᱾ ᱱᱚᱜᱼᱚᱭ᱾ ᱟᱫᱚ ᱚᱸᱰᱮ ᱵᱟᱲᱟᱭ ᱠᱟᱛᱮᱧ ᱧᱟᱢ ᱠᱮᱫᱟ ᱵᱟᱝᱢᱟ ᱱᱩᱭ ᱫᱚ ᱥᱩᱛᱟᱹᱢ ᱵᱤᱧ ᱠᱟᱱᱟᱭ᱾ ᱯᱷᱟᱥᱴ ᱴᱟᱭᱤᱢ ᱤᱧ ᱧᱮᱞ ᱠᱮᱫᱮᱭᱟ, ᱮᱠᱫᱚᱢ ᱥᱟᱹᱨᱤᱜᱮ ᱯᱳᱭᱞᱳᱧ ᱧᱮᱞ ᱠᱮᱫᱮᱭᱟ ᱮᱠᱫᱚᱢ᱾ ᱱᱩᱭ ᱫᱚ ᱥᱩᱛᱟᱹᱢ ᱵᱤᱧ ᱠᱟᱱᱟᱭ᱾ ᱥᱩᱛᱟᱹᱢ ᱵᱤᱧ ᱫᱚ ᱵᱟᱝᱢᱟ ᱱᱮᱛᱟᱨ ᱟᱥᱟᱲ ᱥᱨᱟᱵᱚᱱ ᱵᱚᱸᱜᱟ ᱜᱮ ᱩᱰᱩᱠᱚᱜᱼᱟ ᱠᱚ᱾ ᱟᱨ ᱱᱩᱠᱩ ᱵᱤᱧ ᱫᱚ ᱵᱤᱥ ᱫᱚᱠᱚ ᱵᱤᱥ ᱜᱮᱭᱟ ᱡᱚᱢ ᱞᱮᱠᱷᱟᱱᱮ᱾ ᱡᱮᱢᱚᱱ ᱰᱟᱝᱨᱟ ᱡᱩᱫᱤ ᱡᱚᱢ ᱢᱮᱥᱟᱭᱮᱭᱟᱭ ᱱᱩᱭ, ᱛᱟᱦᱞᱮ ᱩᱱᱤ ᱰᱟᱝᱨᱟ ᱫᱚ ᱟᱡ ᱟᱡ ᱛᱮᱜᱮ ᱜᱩᱡᱩᱜᱼᱟᱭ᱾ ᱟᱫᱚ ᱮᱢᱱᱤ ᱦᱚᱭᱛᱳ ᱟᱲᱟᱜ ᱥᱟᱠᱟᱢ ᱠᱚᱨᱮ ᱡᱩᱫᱤ ᱠᱚ ᱛᱟᱦᱮᱱᱟ, ᱡᱩᱫᱤ ᱜᱮᱫ ᱢᱮᱥᱟᱭᱟᱢ, ᱛᱟᱦᱞᱮ ᱦᱚᱭᱛᱳ ᱠᱷᱚᱛᱤᱠᱟᱨᱚᱠ ᱫᱟᱲᱮᱭᱟᱜᱼᱟ᱾ ᱤᱥᱤᱱ ᱛᱮ ᱛᱤᱱᱟᱹᱜ ᱜᱟᱱ ᱵᱤᱥ ᱠᱚᱢᱚᱜ ᱛᱟᱭᱟ ᱥᱮ ᱵᱟᱝ ᱠᱚᱢᱚᱜ ᱛᱟᱭᱟ᱾ ᱛᱚᱵᱮ ᱜᱮᱜᱮᱨ ᱫᱚ ᱵᱟᱠᱚ ᱜᱮᱜᱮᱨᱟ᱾ ᱱᱩᱠᱩ ᱫᱚ ᱥᱩᱛᱟᱹᱢ ᱵᱤᱧ ᱠᱟᱱᱟ ᱠᱚ, ᱞᱟᱹᱭ ᱟᱹᱫᱤᱧᱟ ᱠᱚ᱾ ᱱᱩᱭ ᱧᱮᱞᱮ ᱯᱮ ᱥᱩᱛᱟᱹᱢ ᱞᱮᱠᱟ, ᱩᱱᱤ ᱧᱮᱞᱮ ᱢᱮ ᱪᱮᱫᱠᱟ ᱞᱟᱲᱟᱜ ᱠᱟᱱᱟ᱾ ᱵᱷᱟᱞᱮ ᱴᱷᱤᱠ ᱠᱚᱭᱚᱜ ᱠᱟᱛᱮ ᱧᱮᱞ ᱯᱮ, ᱮᱠᱫᱚᱢ ᱞᱟᱲᱟᱜ ᱠᱟᱱᱟᱭ᱾ ᱚᱱᱟ ᱢᱚᱴᱟ ᱥᱮᱫ ᱫᱚ ᱵᱚᱦᱚᱜ ᱛᱟᱭ ᱟᱨ ᱚᱱᱮ ᱱᱤᱱᱦᱤᱡ ᱥᱮᱫ ᱫᱚ ᱦᱟᱱᱮ ᱪᱩᱯᱤ ᱛᱟᱭ, ᱦᱟᱱᱮ ᱪᱩᱯᱤ ᱞᱟᱲᱟᱣᱮᱫ᱾ ᱡᱟᱦᱟᱸᱭ ᱠᱚᱯᱮ ᱧᱮᱞ ᱟᱠᱟᱫ ᱠᱚ ᱠᱷᱟᱱ ᱱᱩᱠᱩ ᱥᱩᱛᱟᱹᱢ ᱵᱤᱧ, ᱠᱚᱢᱮᱱᱴ ᱛᱟᱞᱟ ᱛᱮᱯᱮ ᱵᱟᱲᱟᱭ ᱦᱚᱪᱚᱧᱟ᱾ ᱛᱚᱵᱮ ᱤᱧ ᱫᱚ ᱥᱟᱹᱨᱤᱜᱮ ᱱᱤᱭᱟᱹ ᱦᱚᱸᱜᱼᱚᱭ ᱩᱱᱫᱤᱱᱤᱧ ᱦᱩᱭᱱᱟ, ᱦᱚᱸᱜᱼᱚᱭ ᱯᱳᱭᱞᱳ ᱵᱟᱨᱤᱧ ᱧᱮᱞ ᱠᱮᱫᱮᱭᱟ ᱡᱮ ᱱᱩᱠᱩ ᱵᱤᱧ ᱠᱟᱱᱟ ᱠᱚ ᱢᱮᱱᱛᱮ᱾ ᱥᱩᱱᱩᱢ ᱵᱤᱧ ᱧᱮᱞ ᱦᱩᱭ ᱠᱟᱱᱟ, ᱛᱟᱨᱯᱚᱨᱮ ᱩᱱᱟᱹᱜ ᱡᱟᱦᱟᱸᱭ ᱵᱤᱧ ᱠᱚ ᱢᱮᱱᱟᱜ ᱠᱚ, ᱩᱱᱠᱩ ᱵᱤᱧ ᱧᱮᱞ ᱦᱩᱭ ᱠᱟᱱᱟ᱾ ᱱᱩᱭ ᱵᱤᱧ ᱫᱚ ᱤᱧ ᱫᱚ ᱯᱳᱭᱞᱳᱧ ᱧᱮᱞ ᱠᱮᱫᱮᱭᱟ᱾ ᱢᱚᱴᱟᱢᱩᱴᱤ ᱱᱩᱭ ᱳᱭ 2.5 ᱯᱷᱩᱴ ᱜᱟᱱᱮ ᱡᱷᱟᱹᱞᱟ᱾ ᱟᱨᱚ ᱠᱚ ᱞᱟᱹᱭᱮᱫ ᱠᱚᱣᱟ ᱱᱚᱣᱟ ᱠᱷᱚᱱ ᱦᱚᱸᱠᱚ ᱡᱷᱟᱹᱞᱚᱜᱼᱟ᱾ ᱥᱩᱛᱟᱹᱢ ᱵᱤᱧ ᱵᱟᱵᱟ, ᱱᱚᱝᱠᱟ ᱱᱚᱛᱟᱢ ᱵᱤᱧ ᱢᱟ ᱪᱮᱫ ᱞᱮᱠᱟ ᱞᱟᱲᱟᱜ ᱠᱟᱱᱟ, ᱧᱮᱞᱮ ᱯᱮ᱾ ᱯᱟᱴᱣᱟ ᱫᱚ ᱠᱤᱱᱛᱩ ᱵᱟᱝ ᱠᱟᱱᱟᱭ, ᱡᱟᱦᱟᱸᱭ ᱯᱮ ᱢᱚᱱᱮᱭᱮᱫᱟ ᱯᱟᱴᱣᱟ ᱠᱟᱱᱟᱭ, ᱩᱱᱤ ᱫᱚ ᱠᱤᱱᱛᱩ ᱵᱷᱩᱞ᱾ ᱱᱩᱭ ᱫᱚ ᱯᱟᱴᱣᱟ ᱫᱚ ᱵᱟᱝ ᱠᱟᱱᱟᱭ, ᱱᱩᱭ ᱫᱚ ᱥᱟᱹᱨᱤᱜᱮ ᱥᱩᱛᱟᱹᱢ ᱵᱤᱧ ᱠᱟᱱᱟᱭ᱾ ᱯᱟᱴᱣᱟ ᱫᱚ, ᱯᱟᱴᱣᱟ ᱢᱟᱱᱮ ᱥᱤᱢ ᱠᱚᱨᱮᱱ ᱡᱟᱦᱟᱸᱭ ᱜᱳᱞ ᱠᱤᱨᱢᱤ, ᱱᱩᱱᱟᱹᱜ ᱫᱚ ᱵᱟᱠᱚ ᱡᱮᱞᱮᱧᱚᱜᱼᱟ᱾ ᱡᱟᱭᱦᱳᱠ, ᱡᱟᱦᱟᱸᱭ ᱵᱷᱟᱞᱮ ᱴᱷᱤᱠ ᱠᱚᱭᱚᱜ ᱩᱨᱤᱡ ᱠᱟᱛᱮ ᱧᱮᱞᱮᱭᱟᱭ, ᱮᱸᱰᱮᱠᱷᱟᱱᱮ ᱵᱩᱡᱽ ᱫᱟᱲᱮᱭᱟᱜᱼᱟ ᱥᱟᱹᱨᱤᱜᱮ ᱱᱩᱭ ᱫᱚ ᱯᱟᱴᱣᱟ ᱫᱚ ᱵᱟᱝ ᱠᱟᱱᱟᱭ, ᱱᱩᱭ ᱫᱚ ᱥᱩᱛᱟᱹᱢ ᱵᱤᱧ ᱠᱟᱱ ᱜᱮᱭᱟᱭ᱾ ᱡᱟᱭᱦᱳᱠ, ᱚᱸᱰᱮ ᱠᱚ ᱞᱟᱹᱭ ᱟᱹᱫᱤᱧᱟ, ᱡᱟᱦᱟᱸᱭ ᱠᱚ ᱡᱩᱫᱤ ᱯᱮ ᱵᱟᱲᱟᱭ ᱠᱷᱟᱱ ᱪᱤᱞᱤ ᱠᱟᱱᱟ ᱠᱚ, ᱴᱷᱤᱠ ᱥᱟᱺᱦᱤᱡ ᱯᱮ ᱞᱟᱹᱭᱟᱹᱧᱟ, ᱠᱚᱢᱮᱱᱴ ᱛᱟᱞᱟ ᱛᱮᱯᱮ ᱵᱟᱲᱟᱭ ᱦᱚᱪᱚᱧᱟ᱾ ᱢᱟ ᱛᱚᱵᱮ, ᱛᱮᱦᱮᱧ ᱫᱚ ᱚᱱᱠᱟ ᱜᱮ, ᱥᱟᱱᱟᱢ ᱠᱚᱜᱮ ᱟᱨᱦᱚᱸ ᱟᱹᱰᱤ ᱟᱭᱢᱟ ᱥᱟᱨᱦᱟᱣ ᱠᱟᱛᱮ ᱛᱮᱦᱮᱧᱟᱜ ᱵᱷᱤᱰᱤᱭᱳ ᱫᱚᱧ ᱪᱟᱵᱟ ᱠᱮᱫᱟ᱾